ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱟᱨ ᱟᱞᱮ ᱥᱮᱱ ᱫᱚ ᱱᱟᱜ ᱱᱤᱛᱚᱜ ᱟᱹᱰᱤ ᱥᱚᱠᱛᱚᱭ ᱫᱟᱜ ᱮᱫᱟ᱾ ᱫᱟᱜ ᱨᱮᱱᱟᱜ ᱥᱟᱰᱮ ᱦᱚᱸᱯᱮ ᱟᱸᱡᱚᱢ ᱫᱟᱲᱮᱭᱟᱛᱟᱵᱚᱱ ᱠᱟᱱ ᱜᱮᱭᱟ ᱦᱟᱸᱜ, ᱫᱚᱢᱮ ᱡᱳᱨ ᱜᱮ ᱫᱟᱜ ᱮᱫᱟ᱾ ᱟᱹᱰᱤ ᱥᱟᱨᱦᱟᱣ ᱞᱟᱭᱤᱠ ᱞᱟᱹᱜᱤᱫ ᱛᱮ᱾ ᱟᱨ ᱱᱚᱛᱮ ᱫᱚ ᱟᱹᱰᱤ ᱥᱟᱸᱜᱮ ᱫᱟᱜ ᱮᱫᱟᱭ ᱜᱟᱛᱮ ᱠᱚ, ᱯᱩᱨᱟᱹᱭ ᱫᱟᱜ ᱮᱫᱟ᱾ ᱡᱟᱦᱟᱸ ᱫᱚ ᱥᱟᱰᱮ ᱯᱮ ᱟᱸᱡᱚᱢ ᱫᱟᱲᱮᱭᱟ ᱛᱟᱵᱚᱱ ᱠᱟᱱᱟ, ᱱᱚᱛᱮ ᱯᱩᱨᱟᱹ ᱧᱩᱛ ᱜᱮᱭᱟ᱾ ᱟᱨ ᱫᱚᱢᱮ ᱡᱳᱨ ᱱᱟᱦᱟᱜ ᱮ ᱫᱟᱜ ᱮᱫᱟ᱾ ᱛᱚ ᱮᱱᱦᱚᱸ ᱵᱚᱛᱚᱨ ᱵᱚᱛᱚᱨ ᱛᱮ ᱞᱟᱭᱤᱵᱷ ᱪᱟᱞᱟᱣ ᱦᱩᱭ ᱠᱟᱱᱟ᱾ ᱟᱨ ᱨᱤᱢᱤᱞ ᱠᱚᱫᱚ ᱩᱱᱟᱹᱜ ᱥᱟᱸᱜᱮ ᱫᱚ ᱱᱟᱦᱟᱜ ᱵᱟᱝ ᱥᱟᱰᱮ ᱠᱟᱱᱟ᱾